ᱡᱚᱦᱟᱨ ᱜᱮ ᱜᱟᱛᱮ ᱠᱚ, ᱤᱧ ᱜᱮ ᱯᱟᱨᱣᱤᱱ ᱥᱚᱨᱮᱱ, ᱤᱧᱟᱹᱜ ᱩᱭᱦᱟᱹᱨ ᱢᱚᱱᱮ ᱭᱩᱴᱤᱭᱩᱵ ᱪᱮᱱᱮᱞ ᱨᱮ ᱟᱯᱮ ᱥᱟᱱᱟᱢ ᱠᱚ ᱧᱟᱯᱟᱢ ᱫᱟᱨᱟᱢ ᱯᱮ᱾ ᱛᱚ ᱜᱟᱛᱮ ᱠᱚ, ᱛᱮᱦᱮᱧ ᱫᱚ ᱟᱨᱦᱚᱸ ᱢᱤᱫᱴᱮᱱ ᱫᱩᱞᱟᱹᱲ ᱠᱟᱹᱦᱱᱤ ᱵᱚᱱ ᱟᱸᱡᱚᱢᱟ, ᱵᱟᱵᱩᱞᱟᱞ ᱥᱚᱨᱮᱱ ᱟᱨ ᱢᱟᱭᱱᱚ ᱢᱩᱨᱢᱩ ᱛᱟᱹᱠᱤᱱᱟᱜ ᱫᱩᱞᱟᱹᱲ ᱠᱟᱹᱦᱱᱤ᱾ ᱵᱟᱵᱩᱞᱟᱞ ᱥᱚᱨᱮᱱ ᱫᱚ ᱠᱟᱹᱢᱤ ᱥᱮᱱ ᱞᱮᱱᱟ, ᱟᱫᱚ ᱠᱟᱹᱢᱤ ᱫᱤᱥᱚᱢ ᱠᱷᱚᱡ ᱯᱷᱳᱱ ᱛᱮᱠᱤᱱ ᱜᱟᱞᱢᱟᱨᱟᱣ ᱠᱟᱱᱟ᱾ ᱟᱫᱚ ᱱᱚᱝᱠᱟ ᱠᱤᱱ ᱜᱟᱞᱢᱟᱨᱟᱣ ᱠᱟᱱᱟ᱾ ᱟᱫᱚ ᱵᱟᱵᱩᱞᱟᱞ ᱥᱚᱨᱮᱱ ᱫᱚᱭ ᱢᱮᱱᱫᱟ, ᱦᱮᱞᱳ, ᱧᱤᱫᱟᱹᱧ ᱡᱟᱹᱯᱤᱫ ᱟᱠᱟᱫ ᱛᱟᱦᱮᱱᱟ, ᱢᱮᱱᱠᱷᱟᱱ ᱢᱚᱱᱮ ᱛᱮᱫᱚᱧ ᱵᱮᱸᱜᱮᱫ ᱟᱠᱟᱫ ᱛᱟᱦᱮᱱᱟ᱾ ᱱᱚᱝᱠᱟᱧ ᱵᱩᱡᱷᱟᱹᱣ ᱠᱮᱫᱟ ᱠᱷᱤᱲᱠᱤ ᱠᱷᱚᱱ ᱱᱟᱥᱮ ᱱᱟᱥᱮ ᱛᱮᱢ ᱦᱚᱦᱚᱣᱟᱹᱧ ᱠᱟᱱ ᱛᱟᱦᱮᱱᱟ᱾ ᱢᱳᱢᱵᱟᱛᱤ ᱢᱟᱨᱥᱟᱞ ᱛᱮᱧ ᱟᱨᱥᱟᱞ ᱠᱮᱫᱟ ᱟᱨ ᱠᱷᱤᱲᱠᱤ ᱠᱷᱚᱱ ᱵᱟᱹᱭ ᱵᱟᱹᱭ ᱛᱮᱧ ᱩᱭᱩᱝ ᱠᱮᱫᱟ᱾ ᱢᱳᱢᱵᱟᱛᱤ ᱫᱚ ᱦᱤᱸᱥᱤᱫ ᱦᱚᱭᱛᱮ ᱤᱬᱤᱡ ᱮᱱᱟ ᱟᱨ ᱠᱟᱲᱟᱝ ᱧᱩᱛ ᱨᱮ ᱟᱢᱮᱢ ᱟᱸᱜᱮᱱ ᱮᱱᱟ᱾ ᱜᱟᱛᱮᱧ ᱪᱤᱠᱟᱹᱭᱮᱱᱟ? ᱯᱟᱥᱤᱧ ᱠᱚᱝᱠᱟᱭᱮᱱᱟ᱾ ᱟᱢᱟᱜ ᱫᱩᱞᱟᱹᱲ ᱨᱮ ᱜᱟᱛᱮ ᱦᱚᱲ ᱠᱚ ᱢᱤᱛᱟᱹᱧ ᱠᱟᱱᱟ᱾ ᱤᱱᱟᱹ ᱠᱟᱛᱮ ᱫᱚ ᱠᱩᱲᱤᱭᱮ ᱢᱮᱱᱫᱟ, ᱟᱢᱟᱜ ᱨᱩᱯᱤᱧ ᱧᱮᱞᱟ ᱪᱟᱸᱫᱚ ᱤᱯᱤᱞ ᱨᱮ, ᱫᱟᱱᱟᱝᱚᱜᱼᱟ ᱨᱟᱦᱞᱟ ᱨᱤᱢᱤᱞ ᱛᱮ᱾ ᱟᱢᱟᱜ ᱢᱩᱞᱩᱡ ᱞᱟᱸᱫᱟ ᱵᱟᱜᱟᱱ ᱵᱟᱦᱟ ᱨᱮ, ᱫᱟᱱᱟᱝᱚᱜᱼᱟ ᱫᱟᱨᱮ ᱥᱟᱠᱟᱢ ᱛᱮ᱾ ᱟᱢᱟᱜ ᱯᱟᱸᱡᱟᱧ ᱧᱮᱞᱟ ᱜᱟᱰᱟ ᱜᱤᱛᱤᱞ ᱨᱮ, ᱫᱟᱱᱟᱝᱚᱜᱼᱟ ᱫᱟᱨᱦᱟ ᱫᱟᱜ ᱛᱮ᱾ ᱟᱢᱟᱜ ᱨᱟᱹᱲᱤᱧ ᱟᱸᱡᱚᱢᱟ ᱪᱮᱬᱮ ᱠᱚ ᱨᱟᱜᱽ ᱨᱮ, ᱚᱴᱟᱝᱚᱜᱼᱟ ᱦᱤᱸᱥᱤᱫ ᱦᱚᱭ ᱛᱮ᱾ ᱜᱟᱛᱮᱧ ᱪᱤᱠᱟᱹᱭᱮᱱᱟ? ᱯᱟᱥᱮᱧ ᱠᱩᱝᱠᱤᱭᱮᱱᱟ᱾ ᱟᱢᱟᱜ ᱫᱩᱞᱟᱹᱲ ᱨᱮ ᱜᱟᱛᱮ ᱦᱚᱲ ᱠᱚ ᱢᱤᱛᱟᱹᱧ ᱠᱟᱱᱟ᱾ ᱤᱱᱟᱹ ᱠᱟᱛᱮ ᱫᱚ ᱠᱚᱲᱟᱭ ᱢᱮᱱᱫᱟ, ᱨᱩᱣᱟᱹᱲ ᱠᱟᱹᱱᱟᱹᱧ, ᱛᱟᱺᱜᱤ ᱨᱮᱜᱮ ᱛᱟᱦᱮᱱ ᱢᱮ᱾ ᱨᱟᱭᱵᱟᱨ ᱢᱟᱠᱚ ᱫᱩᱞᱟᱹᱲᱤᱭᱟᱹ ᱢᱮᱱᱟᱭ ᱛᱤᱧᱟᱹ ᱢᱮᱱ ᱢᱮ᱾ ᱟᱺᱜᱤᱨ ᱟᱹᱜᱩ ᱢᱤᱭᱟᱹᱧ, ᱥᱚᱸᱜᱮ ᱛᱮᱞᱟᱝ ᱛᱟᱦᱮᱱᱟ᱾ ᱢᱚᱱᱮ ᱡᱤᱣᱤ ᱫᱩᱞᱟᱹᱲ ᱫᱚᱨᱭᱟ ᱨᱮᱞᱟᱝ ᱩᱱᱩᱢ ᱟᱸᱜᱮᱱᱟ᱾ ᱜᱟᱛᱮᱧ ᱪᱤᱠᱟᱹᱭᱮᱱᱟ? ᱯᱟᱥᱮᱧ ᱠᱚᱝᱠᱟᱭᱮᱱᱟ᱾ ᱟᱢᱟᱜ ᱫᱩᱞᱟᱹᱲ ᱨᱮ ᱜᱟᱛᱮ ᱦᱚᱲ ᱠᱚ ᱢᱤᱛᱟᱹᱧ ᱠᱟᱱᱟ᱾ ᱤᱱᱟᱹ ᱠᱟᱛᱮ ᱫᱚ ᱠᱩᱲᱤᱭ ᱢᱮᱱᱫᱟ, ᱟᱢ ᱠᱷᱟᱹᱛᱤᱨᱤᱧ ᱜᱩᱡᱩᱜᱼᱟ, ᱦᱚᱨ ᱟᱲᱮ ᱨᱮ ᱛᱚᱯᱟᱧ ᱠᱷᱚᱡᱚᱜᱼᱟ᱾ ᱤᱧᱟᱹᱜ ᱦᱟᱥᱟ ᱚᱲᱟᱜ ᱛᱚᱯᱟ ᱠᱷᱚᱱ ᱜᱷᱟᱥ ᱚᱢᱚᱱᱚᱜᱼᱟ᱾ ᱡᱚᱠᱷᱚᱱ ᱡᱟᱦᱟᱸ ᱛᱤᱥ ᱚᱱᱟ ᱦᱚᱨ ᱛᱮᱢ ᱯᱟᱨᱚᱢ ᱪᱟᱞᱟᱜᱼᱟ, ᱟᱢ ᱧᱮᱞᱛᱮ ᱜᱷᱟᱥ ᱦᱤᱸᱥᱤᱫ ᱦᱚᱭᱛᱮ ᱦᱤᱞᱟᱹᱜᱼᱟ᱾ ᱛᱚᱵᱮ ᱦᱩᱫᱤᱥ ᱢᱮ, ᱜᱚᱡ ᱠᱟᱛᱮ ᱦᱚᱸ ᱟᱢ ᱨᱮᱜᱮ ᱫᱩᱞᱟᱹᱲ ᱛᱟᱦᱮᱸᱭᱮᱱᱟ᱾ ᱜᱟᱛᱮᱧ ᱪᱤᱠᱟᱹᱭᱮᱱᱟ? ᱯᱟᱥᱮᱧ ᱠᱩᱝᱠᱤᱭᱮᱱᱟ᱾ ᱟᱢᱟᱜ ᱫᱩᱞᱟᱹᱲ ᱨᱮ ᱜᱟᱛᱮ ᱦᱚᱲ ᱠᱚ ᱢᱤᱛᱟᱹᱧ ᱠᱟᱱᱟ, ᱜᱟᱛᱮ ᱦᱚᱲ ᱠᱚ ᱢᱤᱛᱟᱹᱧ ᱠᱟᱱᱟ᱾